ᱠᱤᱵᱟ ᱪᱮᱫ ᱨᱮᱭᱟᱜ ᱵᱚᱸᱜᱟ ᱵᱩᱨᱩ ᱛᱟᱦᱮᱸ ᱠᱟᱱ ᱛᱟᱯᱮᱭᱟ ᱛᱮᱦᱮᱧ? ᱛᱮᱦᱮᱧ ᱫᱚ ᱟᱞᱮ ᱱᱚᱣᱟ ᱫᱚᱠᱠᱷᱤᱱ ᱫᱚᱵᱨᱟᱜᱟᱸᱣ ᱟᱛᱳ ᱨᱮ, ᱱᱚᱣᱟ ᱟᱥᱟᱢ ᱯᱚᱱᱚᱛ, ᱱᱚᱣᱟ ᱠᱚᱠᱲᱟᱡᱷᱟᱲ ᱡᱤᱞᱟᱹ ᱨᱮᱭᱟᱜ ᱱᱚᱣᱟ ᱵᱟᱞᱟᱡᱟᱱ ᱟᱣᱩᱴᱯᱳᱥᱴ ᱞᱟᱛᱟᱨ ᱨᱮ, ᱱᱚᱣᱟ ᱫᱚᱠᱠᱷᱤᱱ ᱫᱚᱵᱨᱟᱜᱟᱸᱣ ᱨᱮ ᱛᱮᱦᱮᱧ ᱫᱚ ᱱᱚᱣᱟ ᱥᱚᱨᱦᱟᱭ ᱜᱚᱴ ᱵᱚᱸᱜᱟ ᱞᱮ ᱵᱚᱸᱜᱟᱭᱮᱱᱟ᱾ ᱛᱮᱦᱮᱧ ᱫᱚ ᱱᱚᱜᱼᱚᱭ ᱟᱞᱮ ᱥᱚᱨᱦᱟᱭ ᱧᱩᱛᱩᱢ ᱛᱮ ᱛᱮᱦᱮᱧ ᱫᱚ ᱜᱚᱴ ᱞᱮ ᱵᱚᱸᱜᱟᱭᱮᱱᱟ᱾ ᱟᱫᱚ ᱱᱤᱛ ᱫᱚ ᱱᱚᱜᱼᱚᱭ ᱜᱚᱴ ᱵᱚᱸᱜᱟ ᱠᱷᱚᱱ ᱞᱮ ᱨᱩᱣᱟᱹᱲ ᱠᱟᱱᱟ ᱚᱲᱟᱜ ᱛᱮ ᱱᱟᱦᱟᱜ᱾ ᱟᱫᱚ ᱥᱤᱸᱜᱟᱹᱲ ᱵᱮᱲᱟ ᱫᱚ, ᱫᱷᱤᱱᱟᱹᱱ ᱟᱹᱭᱩᱵ ᱵᱮᱲᱟ ᱫᱚ ᱱᱟᱦᱟᱜ ᱟᱫᱚ ᱜᱟᱹᱭ ᱠᱟᱰᱟ ᱠᱚᱞᱮ ᱡᱟᱜᱟᱣ ᱠᱚᱣᱟᱞᱮ᱾ ᱟᱫᱚ ᱟᱞᱮ ᱱᱚᱜᱼᱚᱭ ᱛᱮᱦᱮᱧ ᱫᱚ ᱯᱨᱚᱛᱷᱚᱢ ᱯᱩᱭᱞᱩ ᱵᱟᱨ ᱵᱚᱸᱜᱟ ᱠᱟᱱᱟ ᱱᱟᱦᱟᱜ, ᱱᱚᱣᱟ ᱥᱚᱨᱦᱟᱭ ᱨᱮᱭᱟᱜ ᱮᱛᱚᱦᱚᱵ ᱢᱟᱦᱟ ᱠᱟᱱᱟ᱾ ᱛᱮᱦᱮᱧ ᱫᱚ ᱩᱢ ᱢᱟᱦᱟ ᱠᱟᱱᱟ, ᱜᱟᱯᱟ ᱫᱚ ᱚᱲᱟᱜ ᱨᱮᱞᱮ ᱵᱚᱸᱜᱟᱜᱼᱟ᱾ ᱛᱚ ᱵᱩᱫᱷᱵᱟᱨ ᱫᱚ ᱠᱷᱩᱱᱴᱟᱹᱣ ᱯᱟᱲᱟᱜ ᱠᱟᱱ ᱛᱟᱞᱮᱭᱟ, ᱵᱤᱥᱴᱤᱵᱟᱨ ᱡᱟᱞᱮ᱾ ᱛᱚ ᱟᱥᱟᱢ ᱫᱤᱥᱚᱢ ᱨᱮ ᱡᱟᱦᱟᱸ ᱢᱤᱫᱴᱮᱱ ᱥᱚᱝᱜᱚᱴᱷᱚᱱ ᱢᱮᱱᱟᱜᱼᱟ, ᱡᱮ ᱡᱟᱦᱮᱨ ᱥᱟᱹᱜᱩᱱ ᱵᱟᱹᱭᱥᱤ, ᱩᱱᱠᱩᱣᱟᱜ ᱱᱤᱨᱫᱮᱥ ᱞᱮᱠᱟᱛᱮ ᱵᱟᱝᱢᱟ ᱟᱥᱟᱢ ᱨᱮᱫᱚ 14 ᱡᱟᱱᱩᱣᱟᱨᱤ ᱠᱷᱚᱱ ᱮᱦᱚᱵᱚᱜ ᱨᱮᱭᱟᱜ, ᱛᱚ ᱟᱯᱮ ᱪᱮᱫᱟᱜ 9 ᱡᱟᱱᱩᱣᱟᱨᱤ ᱯᱮ ᱮᱦᱚᱵ ᱠᱮᱫᱟ? 14 ᱡᱟᱱᱩᱣᱟᱨᱤ ᱩᱱᱠᱩ ᱡᱟᱦᱮᱨ ᱥᱟᱹᱜᱩᱱ ᱵᱟᱹᱭᱥᱤ ᱧᱩᱛᱩᱢ ᱫᱚᱞᱮ ᱟᱸᱡᱚᱢ ᱟᱠᱟᱫ ᱜᱮᱭᱟ, ᱢᱮᱱᱠᱷᱟᱱ ᱩᱱᱠᱩ ᱚᱠᱟ ᱠᱚᱨᱮ ᱠᱚ ᱱᱤᱨᱫᱮᱥ ᱟᱠᱟᱫ ᱠᱚᱣᱟ ᱥᱮ 14 ᱛᱟᱹᱨᱤᱠᱷ ᱠᱷᱚᱱ ᱪᱮᱫ ᱞᱮᱠᱟᱨᱮ ᱩᱱᱠᱩ ᱠᱚ ᱢᱮᱱ ᱟᱠᱟᱫ ᱠᱚᱣᱟ, ᱚᱱᱟ ᱫᱚ ᱟᱞᱮ ᱵᱟᱞᱮ ᱵᱟᱰᱟᱭᱟ ᱱᱟᱦᱟᱜ᱾ ᱚᱱᱟ ᱫᱚ ᱩᱱᱠᱩ ᱠᱚ ᱵᱟᱰᱟᱭᱟ᱾ ᱟᱫᱚ ᱟᱞᱮᱭᱟᱜ ᱫᱚ ᱱᱚᱜᱼᱚᱭ 9 ᱡᱟᱱᱩᱣᱟᱨᱤ ᱠᱷᱚᱱ ᱡᱟᱦᱟᱸ ᱥᱚᱨᱦᱟᱭ ᱞᱮ ᱢᱟᱱᱟᱣᱮᱫ ᱠᱟᱱ, ᱡᱮᱦᱮᱛᱩ ᱱᱚᱣᱟ ᱫᱚ ᱡᱟᱦᱟᱸ ᱛᱤᱱᱟᱹᱜ ᱟᱵᱚ ᱥᱚᱨᱦᱟᱭ ᱨᱮ, ᱥᱚᱨᱦᱟᱭ ᱵᱚᱸᱜᱟ ᱨᱮ ᱡᱟᱦᱟᱸ ᱵᱟᱵᱚ ᱥᱚᱨᱦᱟᱭ ᱫᱟᱲᱮ ᱠᱟᱣᱫᱟ, ᱟᱫᱚ ᱡᱮᱦᱮᱛᱩ ᱱᱚᱣᱟ ᱵᱷᱟᱨᱚᱛ ᱡᱟᱠᱟᱛ ᱨᱮ ᱛᱮᱦᱮᱧ ᱡᱷᱟᱲᱠᱷᱚᱸᱰ ᱥᱮ ᱳᱭᱮᱥᱴ ᱵᱮᱝᱜᱚᱞ ᱟᱨ ᱟᱥᱟᱢ ᱠᱚᱨᱮ ᱡᱟᱦᱟᱸ ᱛᱤᱱᱟᱹᱜ ᱥᱚᱨᱦᱟᱭ ᱵᱚᱸᱜᱟ ᱨᱮ ᱵᱟᱵᱚ ᱥᱚᱨᱦᱟᱭ ᱫᱟᱲᱮᱭᱟᱫᱟ, ᱟᱫᱚ ᱚᱱᱟᱛᱮ ᱫᱤᱥᱚᱢ ᱢᱟᱹᱡᱷᱤ ᱛᱷᱟᱱ, ᱡᱟᱦᱟᱸ ᱫᱚ ᱡᱷᱟᱲᱠᱷᱚᱸᱰ ᱨᱮᱭᱟᱜ ᱥᱟᱱᱛᱟᱲ ᱯᱟᱨᱜᱟᱱᱟ ᱠᱷᱚᱱ ᱛᱮᱦᱮᱧ ᱩᱱᱠᱩ ᱠᱚ ᱵᱚᱸᱜᱟᱜ ᱠᱟᱱᱟ ᱥᱮᱠᱚ ᱩᱢᱮᱫ ᱠᱟᱱᱟ᱾ ᱚᱱᱟ ᱩᱭᱦᱟᱹᱨ ᱧᱟᱢ ᱠᱟᱛᱮ ᱛᱮᱦᱮᱧ ᱟᱞᱮ ᱦᱚᱸᱞᱮ ᱢᱮᱱ ᱠᱮᱫᱟ ᱡᱮ ᱵᱟᱝᱟ, ᱟᱵᱚ ᱦᱚᱸ ᱩᱱᱠᱩ ᱛᱩᱞᱩᱡ ᱛᱟᱞᱢᱤᱞ ᱫᱚ ᱫᱚᱦᱚᱭ ᱜᱮ ᱞᱟᱹᱠᱛᱤ ᱠᱟᱱᱟ᱾ ᱟᱨ ᱱᱚᱣᱟ ᱦᱚᱸ ᱟᱞᱮ ᱞᱮ ᱵᱟᱲᱟᱭ ᱧᱟᱢ ᱠᱮᱫᱟ ᱡᱮᱦᱮᱛᱩ ᱟᱵᱚᱣᱟᱜ ᱥᱟᱠᱨᱟᱛ, ᱚᱱᱟ ᱫᱚ ᱥᱮᱨᱢᱟ ᱨᱮᱭᱟᱜ ᱢᱟᱱᱮ ᱢᱩᱪᱟᱹᱫ ᱢᱟᱦᱟ ᱥᱮ ᱯᱩᱥ ᱢᱩᱪᱟᱹᱫ ᱫᱚ ᱡᱮᱞᱮᱠᱟ ᱟᱵᱚ ᱢᱟᱱᱮ ᱵᱟᱹᱣᱰᱤ ᱥᱟᱠᱨᱟᱛ ᱵᱚ ᱢᱮᱱ ᱦᱚᱪᱚᱭᱮᱫ ᱠᱟᱱᱟ᱾ ᱟᱫᱚ ᱯᱩᱭᱞᱩ ᱢᱟᱜᱽ ᱠᱷᱚᱱ ᱡᱮᱞᱮᱠᱟ ᱥᱟᱱᱛᱟᱲᱤ ᱦᱤᱥᱟᱹᱵ ᱛᱮᱫᱚ ᱢᱟᱱᱮ ᱱᱟᱣᱟ ᱥᱮᱨᱢᱟ ᱥᱮ ᱱᱟᱣᱟ ᱵᱚᱪᱷᱚᱨ ᱢᱮᱱᱛᱮ ᱵᱚ ᱞᱮᱠᱷᱟᱭᱮᱫ ᱠᱟᱱᱟ ᱥᱟᱱᱛᱟᱲ ᱦᱤᱥᱟᱹᱵ ᱛᱮ᱾ ᱟᱫᱚ 14 ᱛᱟᱹᱨᱤᱠᱷ ᱫᱚ ᱡᱮᱦᱮᱛᱩ ᱚᱱᱟ ᱦᱤᱥᱟᱹᱵ ᱞᱮᱠᱟ ᱛᱮᱫᱚ ᱢᱟᱱᱮ ᱱᱟᱣᱟ ᱥᱮᱨᱢᱟ ᱯᱟᱲᱟᱜ ᱠᱟᱱᱟ᱾ ᱟᱫᱚ ᱚᱱᱟᱛᱮ ᱟᱞᱮ ᱞᱮ ᱩᱭᱦᱟᱹᱨ ᱵᱟᱲᱟ ᱠᱮᱫᱟ, ᱛᱚ ᱱᱚᱣᱟ ᱥᱚᱨᱦᱟᱭ ᱫᱚ ᱛᱤᱦᱤᱧ 9 ᱛᱟᱹᱨᱤᱠᱷ ᱨᱮᱵᱚ ᱩᱢ ᱞᱮᱱᱠᱷᱟᱡ ᱥᱮ ᱵᱚ ᱜᱚᱴ ᱵᱚ ᱵᱚᱸᱜᱟ ᱞᱮᱱᱠᱷᱟᱡ, ᱛᱚᱵᱮ 14 ᱛᱟᱹᱨᱤᱠᱷ ᱨᱮ ᱥᱟᱠᱨᱟᱛ ᱱᱚᱣᱟ ᱫᱚ ᱡᱚᱛᱷᱟᱛ ᱨᱮ ᱯᱟᱲᱟᱜ ᱠᱟᱱᱟ᱾ ᱟᱫᱚ ᱚᱱᱟ ᱠᱚ ᱩᱭᱦᱟᱹᱨ ᱧᱟᱢ ᱠᱟᱛᱮ ᱜᱮ ᱟᱞᱮ ᱱᱚᱣᱟ 9 ᱡᱟᱱᱩᱣᱟᱨᱤ ᱛᱮᱦᱮᱧ ᱟᱞᱮ ᱫᱚ ᱞᱮ ᱩᱢ ᱮᱱᱟ᱾ ᱟᱨ ᱢᱤᱫᱴᱮᱱ ᱠᱟᱛᱷᱟ ᱫᱚ ᱱᱚᱣᱟ ᱠᱟᱱᱟ, ᱢᱤᱫᱴᱮᱱ ᱡᱮᱦᱮᱛᱩ ᱱᱚᱜᱼᱚᱭ 14 ᱡᱟᱱᱩᱣᱟᱨᱤ ᱡᱟᱦᱟᱸ ᱠᱚ ᱞᱟᱹᱭᱮᱫ ᱠᱟᱱ, ᱟᱞᱮ ᱞᱮ ᱩᱭᱦᱟᱹᱨ ᱵᱟᱲᱟ ᱠᱮᱫᱟ ᱱᱚᱣᱟ ᱫᱚ ᱮᱥᱟᱢᱤᱥ ᱠᱚᱣᱟᱜ ᱱᱚᱰᱮᱱ ᱠᱚᱣᱟᱜ ᱵᱤᱦᱩ ᱠᱟᱱᱟ᱾ ᱟᱨ ᱟᱵᱚ ᱫᱚ ᱵᱤᱦᱩ ᱛᱩᱞᱩᱡ ᱫᱚ ᱠᱳᱱᱳ ᱛᱟᱞᱢᱤᱞ ᱵᱟᱹᱱᱩᱜ ᱟᱱᱟ᱾ ᱟᱵᱚ ᱥᱚᱨᱦᱟᱭ ᱫᱚ ᱟᱵᱚᱣᱟᱜ ᱫᱚ ᱵᱷᱮᱜᱟᱨ ᱜᱮᱭᱟ᱾ ᱟᱫᱚ ᱟᱞᱮ ᱞᱮ ᱩᱭᱦᱟᱹᱨᱮᱫ ᱠᱟᱱᱟ, ᱡᱩᱫᱤ ᱟᱵᱚ ᱵᱷᱟᱨᱚᱛ ᱥᱚᱨᱠᱟᱨ ᱡᱩᱫᱤ ᱫᱷᱚᱨᱚᱢ ᱢᱟᱱᱚᱛ ᱮ ᱮᱢᱟ, ᱟᱨ ᱚᱱᱟ ᱞᱮᱠᱟᱛᱮ ᱡᱩᱫᱤ ᱟᱵᱚᱣᱟᱜ ᱢᱟᱱᱮ ᱵᱚᱸᱜᱟ ᱵᱩᱨᱩ ᱨᱮᱭᱟᱜ ᱱᱚᱜᱼᱚᱭ ᱥᱚᱨᱦᱟᱭ ᱵᱚᱸᱜᱟ ᱨᱮᱭᱟᱜ ᱠᱟᱛᱷᱟ ᱵᱚ ᱢᱮᱱ ᱠᱮᱭᱟ, ᱡᱩᱫᱤ ᱪᱷᱩᱴᱤ ᱮᱢᱚᱜᱼᱟ 5 ᱢᱟᱦᱟ, ᱮᱸᱰᱮᱠᱷᱟᱱ ᱥᱚᱨᱦᱟᱭ ᱵᱚᱸᱜᱟ ᱨᱮ ᱡᱩᱫᱤ ᱪᱷᱩᱴᱤ ᱮᱢᱚᱜᱼᱟ, ᱚᱱᱟ ᱢᱟᱜᱽ ᱵᱚᱸᱜᱟ ᱨᱮ ᱪᱷᱩᱴᱤ ᱮᱢᱚᱜᱼᱟ, ᱟᱞᱮ ᱫᱚ ᱚᱸᱰᱮ ᱜᱮᱞᱮ ᱤᱫᱤᱭᱟ ᱱᱟᱜ᱾ ᱢᱮᱱᱠᱷᱟᱱ ᱮᱱᱦᱚᱸ ᱟᱵᱚ ᱡᱟᱦᱟᱸᱭ ᱛᱩᱞᱩᱡ, ᱢᱟᱱᱮ ᱮᱴᱟᱜ ᱛᱩᱞᱩᱡ ᱢᱮᱥᱟᱜ ᱨᱮᱭᱟᱜ ᱫᱚ ᱞᱟᱹᱠᱛᱤ ᱵᱟᱹᱱᱩᱜᱼᱟ᱾ ᱟᱵᱚᱣᱟᱜ ᱫᱚ ᱠᱟᱨᱚᱱ ᱫᱚ ᱵᱷᱮᱜᱟᱨ ᱜᱮᱭᱟ ᱟᱹᱨᱤᱪᱟᱹᱞᱤ, ᱟᱵᱚᱣᱟᱜ ᱫᱚ ᱵᱚᱸᱜᱟ ᱵᱩᱨᱩ ᱵᱷᱮᱜᱟᱨ ᱜᱮᱭᱟ, ᱯᱚᱨᱚᱵᱽ ᱯᱩᱱᱟᱹᱭ ᱵᱷᱮᱜᱟᱨ ᱜᱮᱭᱟ᱾ ᱛᱮᱦᱮᱧ ᱮᱥᱟᱢᱤᱥ ᱛᱩᱞᱩᱡ ᱪᱮᱫᱟᱜ ᱵᱚ ᱡᱩᱨᱤᱭᱟ? ᱤᱱᱟᱹ ᱠᱟᱛᱮ ᱱᱩᱠᱩ ᱵᱟᱝᱜᱟᱞᱤ ᱠᱚ ᱛᱩᱞᱩᱡ ᱪᱮᱫᱟᱜ ᱵᱚ ᱡᱩᱨᱤᱭᱟ? ᱵᱤᱦᱟᱨᱤ ᱠᱚᱣᱟᱜ ᱪᱷᱚᱴ ᱯᱩᱡᱟᱹ ᱛᱩᱞᱩᱡ ᱚᱱᱟ ᱠᱚᱨᱮ ᱫᱚ ᱪᱮᱫᱟᱜ ᱵᱚ ᱞᱟᱜᱟ ᱥᱟᱢᱵᱟᱣᱟ? ᱟᱵᱚᱣᱟᱜ ᱢᱮᱱᱟᱜᱼᱟ, ᱛᱚᱵᱮ ᱛᱚ ᱟᱵᱚ ᱵᱚ ᱢᱮᱱ ᱫᱟᱲᱮᱭᱟᱜ ᱠᱟᱱᱟ ᱟᱞᱮᱭᱟᱜ ᱟᱹᱨᱤᱪᱟᱹᱞᱤ, ᱵᱚᱸᱜᱟ ᱵᱩᱨᱩ, ᱯᱚᱨᱚᱵᱽ ᱯᱩᱱᱟᱹᱭ ᱵᱷᱮᱜᱟᱨ ᱜᱮᱛᱟᱞᱮᱭᱟ, ᱚᱱᱟᱛᱮ ᱟᱵᱚ ᱜᱚᱨᱚᱵᱽ ᱜᱮᱭᱟ ᱵᱚ, ᱟᱵᱚ ᱜᱚᱨᱚᱵᱽ ᱞᱮ ᱟᱹᱭᱠᱟᱹᱣᱮᱫ ᱠᱟᱱᱟ᱾ ᱱᱤᱡᱮᱨᱟᱜ ᱛᱟᱦᱮᱱ ᱛᱩᱞᱩᱡ ᱟᱵᱚᱣᱟᱜ ᱫᱚ ᱮᱴᱟᱜ ᱦᱚᱲ ᱛᱩᱞᱩᱡ ᱫᱚ ᱪᱮᱫ ᱵᱚ ᱞᱟᱜᱟ ᱵᱷᱚᱨᱟᱣ ᱠᱟᱜᱼᱟ, ᱞᱟᱜᱟ ᱥᱟᱢᱵᱟᱣ ᱠᱟᱜᱼᱟ ᱮᱴᱟᱜ ᱦᱚᱲᱟᱜ ᱜᱷᱟᱰᱞᱟᱜ ᱨᱮ? ᱚᱱᱟ ᱠᱚ ᱩᱭᱦᱟᱹᱨ ᱠᱟᱛᱮ ᱟᱞᱮ ᱞᱮ ᱢᱮᱱ ᱠᱮᱫᱟ, ᱵᱟᱝᱟ, ᱟᱵᱚ ᱫᱚ ᱩᱱᱠᱩ ᱠᱷᱚᱡ ᱫᱚᱵᱚ ᱵᱷᱮᱜᱟᱨ ᱜᱮᱭᱟ, ᱟᱵᱚᱣᱟᱜ ᱵᱷᱮᱜᱟᱨ ᱟᱹᱨᱤᱪᱟᱹᱞᱤ ᱢᱮᱱᱟᱜᱼᱟ᱾ ᱡᱟᱦᱟᱸᱭ ᱦᱚᱲᱟᱜ ᱵᱟᱹᱱᱩᱜ ᱛᱟᱠᱚᱣᱟ ᱟᱠᱚᱣᱟᱜ ᱯᱚᱨᱚᱵᱽ ᱯᱩᱱᱟᱹᱭ, ᱵᱚᱸᱜᱟ ᱵᱩᱨᱩ, ᱱᱤᱭᱚᱢ ᱱᱤᱛᱤ, ᱟᱪᱟᱨ ᱵᱮᱵᱚᱦᱟᱨ, ᱩᱱᱠᱩ ᱠᱚ ᱢᱤᱫ ᱫᱟᱲᱮᱭᱟᱜᱼᱟ ᱩᱱᱠᱩ ᱥᱟᱶ ᱫᱚ᱾ ᱟᱫᱚ ᱱᱤᱭᱟᱹ ᱜᱮ ᱤᱧᱟᱹᱜ ᱠᱷᱟᱴᱚ ᱜᱟᱯᱟᱞᱢᱟᱨᱟᱣ ᱫᱚ᱾ ᱢᱟ᱾ ᱢᱤᱫᱴᱮᱡ ᱠᱟᱛᱷᱟ ᱱᱚᱣᱟ ᱵᱟᱰᱟᱭᱮᱱᱟ ᱡᱮ ᱡᱟᱦᱟᱸ ᱫᱚ ᱟᱯᱮ 9 ᱛᱟᱹᱨᱤᱠᱷ ᱠᱷᱚᱱ ᱯᱮ ᱮᱦᱚᱵ ᱠᱮᱫᱟ, ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ 9 ᱛᱟᱹᱨᱤᱠᱷ ᱠᱷᱚᱱ ᱮᱦᱚᱵ ᱠᱮᱫᱟ᱾ ᱪᱮᱫ ᱟᱯᱮ ᱩᱱᱠᱩᱣᱟᱜ ᱱᱤᱨᱫᱮᱥ ᱛᱮᱜᱮ 9 ᱛᱟᱹᱨᱤᱠᱷ ᱠᱷᱚᱱ ᱯᱮ ᱮᱦᱚᱵ ᱠᱮᱫᱟ? ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱭᱟᱱ ᱱᱚᱜᱼᱚᱭ 9 ᱛᱟᱹᱨᱤᱠᱷ ᱠᱷᱚᱱ ᱡᱟᱦᱟᱸᱭ ᱢᱮᱱ ᱟᱠᱟᱫ, ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸᱭ ᱢᱮᱱ ᱟᱠᱟᱫ, ᱩᱱᱠᱩᱣᱟᱜ ᱱᱤᱨᱫᱮᱥ ᱟᱨ ᱡᱟᱦᱟᱸᱭᱮ ᱢᱮᱱ ᱱᱚᱣᱟ ᱨᱮ ᱢᱟᱱᱮ ᱮᱴᱟᱜ ᱠᱚᱣᱟᱜ, ᱛᱚᱵᱮ ᱟᱞᱮ ᱫᱚ ᱩᱱᱠᱩᱣᱟᱜ ᱦᱚᱸᱞᱮ ᱥᱮᱱᱚᱜᱼᱟ, ᱢᱮᱱᱠᱷᱟᱱ ᱡᱚᱛᱷᱟᱛ ᱡᱟᱦᱟᱸᱭᱟᱜ ᱠᱟᱱᱟ ᱚᱱᱟ ᱫᱚ ᱥᱮᱱᱟᱜ ᱜᱮ ᱞᱟᱹᱠᱛᱤᱭᱟᱱᱮ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱱᱚᱜᱼᱚᱭ ᱡᱟᱦᱟᱸᱭᱮ ᱢᱮᱱᱮᱫ ᱠᱟᱱ 9 ᱡᱟᱱᱩᱣᱟᱨᱤ, ᱩᱱᱠᱩ ᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱢᱟ ᱥᱩᱨ ᱥᱮᱨᱢᱟ ᱠᱷᱚᱱ ᱨᱚᱲ ᱟᱠᱟᱫ, ᱢᱮᱱᱠᱷᱟᱱ ᱚᱱᱟ ᱢᱟᱲᱟᱝ ᱠᱷᱚᱱ ᱜᱮ 9 ᱡᱟᱱᱩᱣᱟᱨᱤ ᱡᱮᱦᱮᱛᱩ ᱠᱚ ᱟᱵᱚᱨᱮᱱ ᱥᱟᱱᱛᱟᱲ ᱠᱚ ᱵᱚᱦᱩᱛ ᱥᱟᱱᱛᱟᱲ ᱯᱟᱨᱜᱟᱱᱟ ᱠᱚᱨᱮ ᱥᱮ ᱳᱭᱮᱥᱴ ᱵᱮᱝᱜᱚᱞ ᱠᱚᱨᱮ ᱢᱟᱱᱮ ᱠᱚ ᱥᱚᱨᱦᱟᱭ ᱦᱮᱡ ᱟᱠᱟᱱᱟ᱾ ᱡᱮᱦᱮᱛᱩ ᱟᱵᱚ ᱱᱚᱜᱼᱚᱭ ᱥᱚᱨᱦᱟᱭ ᱵᱚᱸᱜᱟᱜ ᱨᱮ ᱥᱤᱫᱩ ᱠᱟᱹᱱᱦᱩ ᱛᱟᱹᱠᱤᱱᱟᱜ ᱦᱩᱞ ᱚᱠᱛᱮ ᱨᱮ ᱢᱟᱱᱮ ᱥᱟᱱᱛᱟᱲ ᱯᱟᱨᱜᱟᱱᱟ ᱨᱮᱱ ᱦᱚᱲ ᱡᱟᱦᱟᱸ ᱵᱟᱠᱚ ᱥᱚᱨᱦᱟᱭ ᱫᱟᱲᱮᱭᱟᱫᱟ, ᱩᱱᱠᱩ ᱜᱮ ᱥᱚᱨᱦᱟᱭ ᱠᱚ ᱛᱟᱭᱚᱢ ᱟᱠᱟᱫᱟ᱾ ᱟᱨ ᱩᱱᱠᱩ ᱜᱮ ᱱᱚᱜᱼᱚᱭ ᱡᱟᱱᱩᱣᱟᱨᱤ ᱢᱟᱹᱦᱱᱟᱹ ᱠᱚ ᱵᱚᱸᱜᱟ ᱵᱩᱨᱩᱜ ᱠᱟᱱᱟ᱾ ᱟᱫᱚ ᱵᱟᱹᱲᱛᱤ ᱠᱟᱭᱛᱮ ᱟᱥᱟᱢ ᱨᱮ ᱡᱟᱦᱟᱸ ᱵᱚ ᱦᱮᱡ ᱟᱠᱟᱱ ᱦᱚᱲ ᱦᱚᱸ ᱢᱟᱱᱮ ᱚᱱᱟ ᱠᱚᱨᱮ ᱠᱷᱚᱡ ᱜᱮᱵᱚ ᱡᱟᱹᱥᱛᱤ ᱵᱚ ᱦᱮᱡ ᱠᱟᱱᱟ, ᱩᱱᱠᱩ ᱜᱮ ᱥᱚᱨᱦᱟᱭ ᱵᱚ ᱛᱟᱭᱚᱢ ᱟᱠᱟᱫᱼᱟ᱾ ᱟᱫᱚ ᱚᱱᱟ ᱠᱚ ᱩᱭᱦᱟᱹᱨ ᱠᱟᱛᱮ ᱜᱮ ᱡᱟᱦᱟᱸ ᱥᱮᱸᱜᱮᱞ ᱚᱵᱷᱤᱡᱟᱱᱮ ᱢᱮᱱ ᱟᱨ ᱡᱟᱦᱟᱸᱭᱮ ᱢᱮᱱ, ᱱᱚᱣᱟ ᱫᱚ ᱟᱞᱮᱭᱟᱜ ᱵᱤᱪᱟᱹᱨ ᱠᱟᱛᱮ ᱦᱚᱸ ᱪᱟᱞᱟᱜ ᱨᱮᱭᱟᱜ ᱫᱚᱨᱠᱟᱨ ᱠᱟᱱᱟ᱾ ᱟᱨ ᱵᱮᱥᱟᱜ ᱫᱚ ᱢᱟᱱᱮ ᱡᱟᱦᱟᱸᱭᱮ ᱢᱮᱱ ᱚᱱᱟ ᱜᱮ ᱥᱮᱱᱟᱜ ᱦᱩᱭᱩᱜᱼᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱥᱩᱯᱟᱹᱞ ᱢᱩᱨᱢᱩ ᱟᱨ ᱤᱧ ᱫᱚ ᱱᱚᱣᱟ ᱫᱚᱵᱨᱟᱜᱟᱸᱣ ᱟᱛᱳ ᱨᱮᱱ ᱱᱟᱭᱠᱮ ᱵᱟᱵᱟ ᱠᱟᱹᱱᱟᱹᱧ᱾